ᱟᱢᱟᱜ ᱣᱤᱫᱟᱣᱩᱴ ᱟᱭᱰᱤ ᱠᱟᱨᱰ, ᱩᱱ ᱡᱚᱠᱷᱚᱱ ᱫᱚ ᱟᱭᱰᱤ ᱠᱟᱨᱰ ᱦᱚᱸ ᱵᱟᱭ ᱛᱟᱦᱮᱸ ᱠᱟᱱᱟ, ᱱᱟᱣᱟ ᱱᱟᱣᱟ ᱥᱟᱨᱱᱟ ᱢᱤᱰᱤᱭᱟ᱾ ᱯᱩᱨᱟᱹ ᱠᱚ ᱥᱟᱵ ᱠᱮᱫ ᱞᱤᱧᱟ ᱯᱩᱞᱤᱥ᱾ ᱢᱳᱵᱟᱭᱤᱞ ᱠᱚᱠᱚ ᱤᱫᱤ ᱠᱮᱜᱼᱟ ᱛᱟᱹᱞᱤᱧ, ᱵᱟᱭᱤᱠ ᱪᱟᱹᱵᱤ ᱠᱚᱠᱚ ᱤᱫᱤ ᱠᱮᱜᱼᱟ᱾ ᱟᱨ ᱠᱚᱱᱴᱨᱳᱞ ᱨᱩᱢ ᱨᱮᱠᱚ ᱫᱩᱲᱩᱵ ᱠᱟᱹᱫᱤᱧᱟ᱾ ᱢᱮᱱᱮᱫᱼᱟ ᱠᱚ, "ᱱᱚᱣᱟ ᱱᱚᱠᱥᱚᱞ ᱮᱨᱤᱭᱟ ᱠᱟᱱᱟ, ᱛᱷᱟᱱᱟ ᱪᱮᱫ ᱞᱟᱹᱜᱤᱫ ᱮᱢ ᱯᱷᱳᱴᱳᱭᱟ?" ᱠᱚ ᱢᱤᱛᱟᱹᱧ ᱠᱟᱱᱟ᱾ "ᱚᱠᱚᱭ ᱮᱢᱟᱫ ᱢᱮᱭᱟ ᱚᱫᱷᱤᱠᱟᱨ? ᱟᱢ ᱚᱠᱟ ᱯᱨᱮᱥ ᱠᱷᱚᱱᱮᱢ ᱦᱮᱡ ᱟᱠᱟᱱᱟ?" ᱢᱮᱛᱟ ᱠᱚ ᱠᱟᱹᱱᱟᱹᱧ, "ᱥᱟᱨᱱᱟ ᱢᱤᱰᱤᱭᱟ᱾" ᱥᱟᱨᱱᱟ ᱢᱤᱰᱤᱭᱟ ᱫᱚ ᱪᱮᱫ ᱠᱟᱱᱟ ᱠᱚ ᱢᱮᱱᱟ? ᱟᱞᱮ ᱥᱟᱨᱱᱟ ᱢᱤᱰᱤᱭᱟ ᱯᱷᱟᱨᱱᱟ ᱢᱤᱰᱤᱭᱟ ᱵᱟᱞᱮ ᱵᱟᱲᱟᱭᱟ᱾ ᱢᱮᱱᱮᱫᱼᱟ ᱠᱚ, "ᱟᱢᱟᱜ ᱡᱟᱦᱟᱱᱟᱜ ᱰᱚᱠᱩᱢᱮᱱᱴ ᱫᱮᱠᱷᱟᱣ ᱢᱮ᱾" ᱰᱚᱠᱩᱢᱮᱱᱴ ᱢᱟ ᱵᱟᱭ ᱛᱟᱦᱮᱸ ᱠᱟᱱᱟ᱾ ᱛᱟᱭᱚᱢ ᱠᱚ ᱥᱟᱵ ᱠᱮᱫ ᱞᱤᱧᱟ, ᱛᱟᱭᱚᱢ ᱢᱤᱛᱟᱹᱧ ᱠᱟᱱᱟ ᱠᱚ, "ᱱᱚᱠᱥᱚᱞ ᱮᱨᱤᱭᱟ ᱠᱟᱱᱟ, ᱟᱢ ᱱᱚᱰᱮ ᱪᱮᱫ ᱢᱤᱫᱴᱟᱝ ᱩᱯᱚᱫᱨᱚᱵ ᱮᱢ ᱥᱨᱤᱥᱴᱤᱭᱮᱫᱼᱟ, ᱚᱱᱟ ᱤᱫᱤ ᱠᱟᱛᱮ ᱟᱢ ᱧᱩᱛᱩᱢ ᱨᱮ ᱠᱮᱥ ᱞᱮ ᱯᱷᱟᱭᱤᱞᱟ ᱟᱨ ᱟᱢ ᱞᱮ ᱟᱱᱫᱟᱨ ᱠᱟᱢᱟ, ᱪᱮᱫ ᱞᱮᱠᱟᱢ ᱵᱩᱡᱷᱟᱹᱣᱮᱫᱼᱟ?" ᱛᱮᱦᱮᱧ ᱫᱤᱠᱩ ᱢᱤᱰᱤᱭᱟ ᱠᱚᱫᱚ ᱟᱹᱰᱤ ᱢᱟᱨᱟᱝ ᱢᱟᱨᱟᱝ ᱦᱚᱲ ᱠᱟᱱᱟ ᱠᱚ, ᱟᱯᱱᱟᱨ ᱞᱮᱠᱟᱱ ᱨᱮᱸᱜᱮᱡ ᱚᱲᱟᱜ ᱠᱚᱫᱚ ᱩᱱᱠᱩᱣᱟᱜ ᱫᱚ ᱵᱟᱠᱚ ᱯᱨᱚᱪᱟᱨᱮᱭᱟ, ᱟᱞᱵᱚᱢ ᱠᱚ ᱧᱟᱢᱚᱜᱼᱟ᱾ ᱠᱤᱱᱛᱩ ᱤᱧ ᱯᱟᱱᱛᱮ ᱵᱟᱲᱟᱭᱟ, ᱥᱟᱞᱟ ᱟᱵᱚᱣᱟᱜ ᱱᱤᱭᱩᱡᱽ ᱠᱚᱫᱚ ᱚᱠᱟᱭᱮᱱᱟᱹᱧ ᱢᱮᱱᱟ, ᱟᱵᱚ ᱥᱟᱱᱛᱟᱲ ᱛᱮ ᱪᱮᱫ ᱦᱚᱸ ᱪᱮᱱᱮᱞ ᱯᱷᱮᱱᱮᱞ ᱜᱮ ᱵᱟᱹᱱᱩᱜᱼᱟ᱾ ᱟᱹᱰᱤ ᱢᱩᱥᱠᱤᱞ ᱠᱟᱛᱷᱟ᱾ ᱡᱮ ᱱᱚᱣᱟ ᱡᱟᱦᱟᱸ ᱱᱤᱭᱩᱡᱽ ᱪᱮᱱᱮᱞ ᱠᱚ, ᱱᱚᱣᱟ ᱠᱚ ᱢᱤᱫᱴᱟᱝ ᱨᱮᱡᱤᱥᱴᱟᱨ ᱦᱚᱸ ᱜᱟᱱᱚᱜᱼᱟ, ᱴᱷᱤᱠ ᱜᱮᱭᱟ᱾ ᱟᱫᱚ ᱚᱱᱟ ᱦᱤᱥᱟᱹᱵ ᱛᱮ ᱪᱮᱫ ᱞᱮᱠᱟ, ᱢᱟᱱᱮ ᱛᱟᱭᱚᱢ ᱫᱟᱨᱟᱢ, ᱢᱟᱱᱮ ᱨᱮᱡᱤᱥᱴᱟᱨ ᱟᱠᱟᱫ ᱵᱤᱱ ᱥᱮ ᱛᱟᱭᱚᱢ ᱫᱟᱨᱟᱢ ᱪᱮᱫ ᱞᱮᱠᱟ ᱵᱤᱱ ᱩᱭᱦᱟᱹᱨ ᱟᱠᱟᱫᱟ? ᱢᱤᱫᱴᱟᱝ ᱢᱟ ᱱᱚᱝᱠᱟ ᱱᱤᱭᱩᱡᱽ ᱦᱚᱸᱞᱤᱧ ᱠᱚᱨᱟᱣ ᱞᱮᱫ ᱛᱟᱦᱮᱸᱫ, ᱟᱞᱮ ᱡᱟᱦᱟᱸ ᱱᱚᱣᱟ ᱢᱚᱭᱩᱨᱵᱷᱚᱸᱡᱽ ᱡᱮᱞᱟ ᱨᱮᱱᱟᱜ ᱵᱚᱦᱚᱲᱫᱟ ᱵᱞᱚᱠ, ᱵᱚᱦᱚᱲᱫᱟ ᱵᱞᱚᱠ ᱨᱮ ᱩᱱ ᱡᱚᱠᱷᱚᱱ ᱫᱚ ᱩᱱᱠᱩ ᱦᱳᱥᱴᱮᱞ ᱜᱤᱫᱽᱨᱟᱹ ᱠᱚ ᱟᱹᱰᱤ ᱠᱚ ᱚᱥᱩᱵᱤᱫᱷᱟᱭᱮᱫ ᱠᱚ ᱛᱟᱦᱮᱸᱫ᱾ ᱢᱟᱱᱮ ᱧᱤᱫᱟᱹᱭᱮᱱ ᱠᱷᱟᱱ ᱟᱠᱚᱨᱮᱱ ᱡᱟᱦᱟᱸ ᱢᱟᱥᱴᱚᱨ ᱠᱚ ᱚᱸᱰᱮ ᱥᱩᱯᱟᱨᱤᱱᱴᱮᱱᱰᱮᱱᱴ ᱦᱤᱡᱩᱜ ᱟᱠᱚ ᱟᱨ ᱯᱟᱹᱨᱣᱟᱹ ᱠᱚᱠᱚ ᱧᱩᱭᱟ, ᱟᱨ ᱱᱤᱥᱟᱹᱜ ᱟᱠᱚ, ᱡᱟᱦᱟᱸᱭ ᱜᱤᱫᱽᱨᱟᱹ ᱜᱮ ᱟᱹᱛᱷᱟᱹᱲᱤ ᱠᱚ ᱫᱟᱞ ᱠᱚᱣᱟ ᱵᱟᱠᱚ ᱟᱸᱡᱚᱢ ᱠᱷᱟᱱ᱾ ᱛᱟᱭᱚᱢ ᱜᱟᱨᱰᱤᱭᱟᱱ ᱠᱚᱠᱚ ᱡᱳᱜᱟᱡᱳᱜᱽ ᱠᱮᱫ ᱵᱚᱱᱟ ᱟᱨ ᱱᱚᱝᱠᱟ ᱜᱮ ᱮᱥᱮ ᱜᱮᱞᱤᱧ ᱪᱟᱞᱟᱣᱮᱱᱟ ᱟᱨ ᱰᱟᱭᱨᱮᱠᱴ ᱥᱠᱩᱞ ᱵᱷᱤᱛᱤᱨ ᱠᱷᱚᱱᱞᱤᱧ ᱨᱤᱯᱳᱨᱴᱤᱝ ᱠᱮᱜᱼᱟ᱾ ᱛᱟᱨᱯᱚᱨᱮ ᱩᱱᱠᱩ ᱦᱮᱰᱢᱟᱥᱴᱚᱨ ᱠᱷᱚᱱ ᱟᱹᱰᱤ, ᱦᱮᱰᱢᱟᱥᱴᱚᱨ ᱠᱚ, ᱟᱠᱚᱨᱮᱱ ᱥᱠᱩᱞ ᱰᱤᱯᱟᱨᱴᱢᱮᱱᱴ ᱠᱚ ᱟᱹᱰᱤ ᱡᱳᱨ ᱠᱚ ᱯᱷᱳᱱᱟᱫ ᱞᱤᱧᱟ᱾ ᱢᱤᱛᱟᱹᱧ ᱠᱟᱱᱟ ᱠᱚ, "ᱟᱢ ᱟᱞᱮ ᱥᱠᱩᱞ ᱵᱷᱤᱛᱤᱨ ᱵᱚᱞᱚᱱ ᱞᱟᱹᱜᱤᱫ ᱯᱟᱨᱢᱤᱥᱚᱱ ᱚᱠᱚᱭ ᱮᱢᱟᱫ ᱢᱮᱭᱟ? ᱟᱢᱮᱢ ᱚᱠᱚᱭ ᱠᱟᱱᱟ? ᱟᱢᱟᱜ ᱪᱮᱱᱮᱞ ᱱᱚᱣᱟ ᱪᱮᱫ ᱨᱮᱡᱤᱥᱴᱟᱨᱰ ᱚᱨᱜᱟᱱᱟᱭᱡᱮᱥᱚᱱ ᱠᱟᱱᱟ? ᱟᱢ ᱪᱮᱛᱟᱱ ᱨᱮ ᱠᱮᱥ ᱞᱮ ᱯᱷᱟᱭᱤᱞ ᱟᱢᱟ" ᱠᱚ ᱢᱤᱛᱟᱹᱧ ᱠᱟᱱᱟ᱾